ᱱᱤᱛᱚᱜ ᱥᱚᱜᱷᱳᱥᱤᱛᱚ ᱜᱩᱨᱩ ᱠᱚ ᱚᱰᱚᱠᱚᱜ ᱠᱟᱱᱟ᱾ ᱱᱤᱛᱚᱜ ᱟᱵᱚ ᱠᱚ ᱵᱤᱞᱠᱤ ᱵᱟᱠᱟᱨ ᱞᱟᱹᱜᱤᱫ ᱱᱤᱛᱚᱜ ᱱᱟᱱᱟ ᱦᱩᱱᱟᱹᱨ ᱫᱷᱚᱨᱚᱢ ᱠᱚ ᱚᱰᱚᱠᱮᱜᱼᱟ, ᱟᱵᱚ ᱠᱚ ᱦᱤᱨᱤᱡ ᱯᱟᱹᱥᱤᱨᱮᱫ ᱠᱟᱱᱟ᱾ ᱦᱤᱱᱫᱩ ᱠᱚ ᱢᱮᱱᱮᱜᱼᱟ, "ᱟᱹᱞᱤᱧ ᱵᱷᱚᱜᱚᱵᱟᱱ ᱜᱮ ᱡᱚᱛᱚ ᱠᱷᱚᱱ ᱢᱟᱨᱟᱝ ᱟᱭ, ᱩᱱᱤ ᱜᱮ ᱱᱚᱣᱟ ᱫᱷᱟᱹᱨᱛᱤ ᱥᱤᱨᱤᱡ ᱟᱠᱟᱫ ᱟᱭ᱾" ᱤᱥᱟᱹᱭ ᱣᱟᱞᱟ ᱠᱚ ᱢᱮᱱᱮᱜᱼᱟ, "ᱟᱹᱞᱤᱧ ᱯᱨᱚᱵᱷᱩ ᱜᱮ ᱫᱤᱥᱚᱢ ᱥᱤᱨᱤᱡ ᱟᱠᱟᱫ, ᱫᱷᱚᱨᱚᱢ ᱥᱤᱨᱤᱡ ᱟᱠᱟᱫ, ᱩᱱᱤ ᱜᱮ, ᱩᱱᱤᱭᱟᱜ ᱜᱮ ᱠᱟᱱᱟ ᱱᱚᱣᱟ ᱫᱤᱥᱚᱢ ᱫᱚ, ᱩᱱᱤ ᱜᱮ ᱡᱚᱛᱚ ᱠᱷᱚᱱᱮ ᱢᱟᱨᱟᱝᱟ᱾" ᱢᱩᱥᱞᱟᱹ ᱠᱚ ᱢᱮᱱᱮᱜᱼᱟ, "ᱟᱹᱞᱤᱧ ᱟᱞᱞᱟ ᱜᱮ ᱡᱚᱛᱚ ᱠᱷᱚᱱᱮ ᱢᱟᱨᱟᱝᱟ, ᱩᱱᱤ ᱜᱮ ᱥᱤᱨᱡᱚᱱ, ᱢᱟᱱᱮ ᱫᱷᱟᱹᱨᱛᱤ ᱥᱤᱨᱡᱚᱱ ᱟᱠᱟᱫ ᱟᱭ, ᱩᱱᱤ ᱜᱮ᱾" ᱟᱵᱚᱣᱟᱜ ᱫᱷᱚᱨᱚᱢ ᱞᱟᱹᱜᱤᱫ ᱫᱚ ᱚᱠᱚᱭ ᱯᱷᱟᱭᱴᱟᱨ ᱵᱟᱠᱚ ᱞᱟᱹᱠᱛᱤᱭᱟ, ᱚᱠᱚᱭ ᱦᱩᱞᱜᱟᱹᱨᱤᱭᱟᱹ ᱵᱟᱠᱚ ᱞᱟᱹᱠᱛᱤᱭᱟ, ᱵᱟᱥ ᱟᱢ ᱫᱚ ᱥᱮᱵᱟᱭ ᱢᱮ, ᱢᱟᱱᱟᱣ ᱢᱮ, ᱵᱟᱛᱟᱣ ᱢᱮ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ, ᱵᱷᱚᱸᱡᱽ ᱫᱤᱥᱚᱢ᱾ ᱫᱤᱱᱟᱹᱢ ᱦᱤᱞᱳᱜ ᱜᱮ ᱨᱮᱯᱮᱡ ᱨᱟᱯᱟᱪᱟᱜ ᱪᱟᱹᱞᱩᱜ ᱠᱟᱱᱟ᱾ ᱟᱢ ᱯᱷᱟᱞᱱᱟ ᱫᱚ ᱦᱩᱰᱤᱧ ᱡᱟᱹᱛᱤ, ᱦᱩᱱᱠᱩ ᱫᱚ ᱦᱩᱰᱤᱧ ᱡᱟᱹᱛᱤ, ᱦᱟᱹᱱᱠᱩ ᱫᱚ ᱦᱟᱱᱟ ᱫᱷᱚᱨᱚᱢ, ᱱᱟᱣᱟ ᱫᱷᱚᱨᱚᱢ, ᱟᱞᱮᱭᱟᱜ ᱫᱷᱚᱨᱚᱢ ᱢᱟᱨᱟᱝ, ᱦᱟᱹᱱᱠᱩᱣᱟᱜ ᱫᱷᱚᱨᱚᱢ ᱦᱩᱰᱤᱧᱟ, ᱟᱨ ᱩᱱᱠᱩᱣᱟᱜ ᱫᱷᱚᱨᱚᱢ ᱫᱚ ᱵᱟᱝ ᱠᱟᱱᱟ, ᱱᱟᱹᱠᱩᱣᱟᱜ ᱫᱷᱚᱨᱚᱢ ᱫᱚ ᱠᱟᱱᱟ᱾ ᱛᱮᱦᱮᱧ ᱚᱱᱟ ᱪᱮᱛᱟᱱ ᱛᱮᱵᱚ ᱜᱟᱞᱢᱟᱨᱟᱣᱟ᱾ ᱦᱤᱱᱫᱩ ᱠᱚ ᱢᱮᱱᱮᱜᱼᱟ, "ᱟᱹᱞᱤᱧ ᱵᱷᱚᱜᱚᱵᱟᱱ ᱜᱮ ᱡᱚᱛᱚ ᱠᱷᱚᱱ ᱢᱟᱨᱟᱝ ᱟᱭ, ᱩᱱᱤ ᱜᱮ ᱱᱚᱣᱟ ᱫᱷᱟᱹᱨᱛᱤ ᱥᱤᱨᱤᱡ ᱟᱠᱟᱫ ᱟᱭ᱾" ᱤᱥᱟᱹᱭ ᱣᱟᱞᱟ ᱠᱚ ᱢᱮᱱᱮᱜᱼᱟ, "ᱟᱹᱞᱤᱧ ᱯᱨᱚᱵᱷᱩ ᱜᱮ ᱫᱤᱥᱚᱢ ᱥᱤᱨᱤᱡ ᱟᱠᱟᱫ, ᱫᱷᱚᱨᱚᱢ ᱥᱤᱨᱤᱡ ᱟᱠᱟᱫ, ᱩᱱᱤ ᱜᱮ, ᱩᱱᱤᱭᱟᱜ ᱜᱮ ᱠᱟᱱᱟ ᱱᱚᱣᱟ ᱫᱤᱥᱚᱢ ᱫᱚ, ᱩᱱᱤ ᱜᱮ ᱡᱚᱛᱚ ᱠᱷᱚᱱᱮ ᱢᱟᱨᱟᱝᱟ᱾" ᱟᱨ ᱢᱩᱥᱞᱟᱹ ᱠᱚ ᱢᱮᱱᱮᱜᱼᱟ, "ᱟᱹᱞᱤᱧ ᱟᱞᱞᱟ ᱜᱮ ᱡᱚᱛᱚ ᱠᱷᱚᱱᱮ ᱢᱟᱨᱟᱝᱟ, ᱩᱱᱤ ᱜᱮ ᱥᱤᱨᱡᱚᱱ, ᱢᱟᱱᱮ ᱫᱷᱟᱹᱨᱛᱤ ᱥᱤᱨᱡᱚᱱ ᱟᱠᱟᱫ ᱟᱭ, ᱩᱱᱤ ᱜᱮ ᱥᱟᱱᱟᱢ ᱞᱮᱠᱟᱱᱤᱡ, ᱩᱱᱤ ᱜᱮ ᱥᱟᱱᱟᱢ ᱫᱮᱵᱟ ᱥᱮᱵᱟᱭᱮ ᱯᱮ᱾" ᱵᱟᱥ, ᱱᱚᱝᱠᱟ ᱨᱮᱯᱮᱡ ᱨᱟᱯᱟᱪᱟᱜ ᱪᱟᱹᱞᱩ ᱟᱠᱟᱱᱟ᱾ ᱢᱮᱱᱠᱷᱟᱱ ᱟᱹᱫᱤᱢ ᱵᱟᱹᱯᱩᱲᱟᱝ, ᱱᱩᱭ ᱫᱚ ᱱᱚᱣᱟ ᱫᱤᱥᱚᱢ ᱨᱮ ᱵᱚᱥᱠᱚᱛ ᱠᱟᱛᱮ, ᱱᱚᱣᱟ ᱫᱤᱥᱚᱢ ᱢᱟᱜ ᱯᱷᱟᱫᱟ ᱨᱮ ᱛᱮᱸᱜᱮᱱ ᱛᱟᱞᱟᱠ ᱠᱟᱛᱮ ᱟᱡ ᱛᱮᱦᱮᱧ ᱢᱮᱱᱟᱜ ᱟᱠᱟᱫ ᱫᱮᱭᱟ᱾ ᱚᱱᱟ ᱛᱟᱞᱟᱨᱮ ᱩᱱᱠᱩ ᱵᱟᱨᱦᱮ ᱠᱷᱚᱱ ᱵᱚᱞᱚ ᱦᱮᱡ ᱠᱟᱛᱮ ᱛᱮᱦᱮᱧ ᱱᱩᱭ ᱟᱹᱫᱤᱢ, ᱱᱩᱭ ᱟᱹᱫᱤᱵᱟᱹᱥᱤ ᱵᱩᱨᱩ ᱫᱤᱥᱚᱢ ᱢᱟᱜ ᱯᱷᱟᱫᱟ ᱨᱮ ᱛᱟᱦᱮᱸ ᱠᱩᱞ ᱵᱟᱱᱟ ᱥᱟᱞᱟᱜ ᱛᱟᱯᱟᱢ ᱛᱩᱯᱩᱜᱤ ᱛᱮᱦᱮᱧ ᱩᱱᱤ ᱠᱚ ᱞᱮᱵᱮᱫ ᱮ ᱠᱟᱱᱟ, ᱞᱮᱵᱮᱫ ᱮ ᱠᱟᱱᱟ ᱠᱚ᱾ ᱟᱵᱚ ᱛᱷᱤᱨ ᱟᱠᱟᱱᱟ ᱪᱮᱠᱟᱛᱮ? ᱟᱵᱚ ᱫᱚ ᱚᱱᱟ ᱠᱷᱟᱹᱛᱤᱨ ᱵᱚᱱ ᱛᱷᱤᱨ ᱟᱠᱟᱱᱟ, ᱟᱵᱚ ᱚᱱᱟ ᱨᱮᱭᱟᱜ ᱱᱟᱜᱟᱢ ᱵᱟᱵᱚᱱ ᱵᱟᱲᱟᱭ ᱡᱚᱝ ᱠᱟᱱᱟ᱾ ᱛᱚ ᱚᱱᱟ ᱠᱷᱟᱹᱛᱤᱨ ᱜᱮ ᱤᱧ ᱛᱮᱦᱮᱧ ᱯᱟᱨᱦᱟᱲ ᱥᱟᱺᱦᱤᱡ ᱪᱟᱨᱴ ᱤᱧ ᱵᱮᱱᱟᱣ ᱟᱠᱟᱫ ᱛᱟᱵᱚᱱᱟ᱾ ᱯᱟᱨᱦᱟᱲ ᱥᱟᱺᱦᱤᱡ ᱪᱮᱛᱟᱱ ᱨᱮ ᱧᱮᱞ ᱯᱮ, 10,000 BC ᱢᱟᱲᱟᱝ ᱠᱷᱚᱱ ᱟᱹᱫᱤᱢ ᱠᱚ ᱥᱟᱨᱱᱟ ᱫᱷᱚᱨᱚᱢ ᱥᱮᱵᱟ ᱠᱟᱛᱮ ᱠᱚ ᱛᱟᱦᱮᱸ ᱠᱟᱱᱟ᱾ ᱟᱠᱚᱣᱟᱜ ᱫᱷᱚᱨᱚᱢ ᱜᱟᱲ ᱫᱚ ᱦᱩᱭᱩᱜ ᱠᱟᱱᱟ ᱡᱟᱦᱮᱨ ᱵᱩᱴᱟᱹ ᱨᱮᱠᱚ ᱵᱚᱸᱜᱟ ᱵᱩᱨᱩ ᱛᱟᱦᱮᱱ, ᱟᱠᱚᱣᱟᱜ ᱫᱷᱚᱨᱚᱢ ᱜᱟᱲ ᱫᱚ ᱦᱩᱭᱩᱜ ᱠᱟᱱᱟ ᱡᱟᱦᱮᱨ᱾ BC, ᱢᱟᱱᱮ ᱡᱤᱥᱩ ᱢᱟᱹᱥᱤ ᱡᱟᱱᱟᱢ ᱨᱮᱱᱟᱝ 10,000 ᱥᱮᱨᱢᱟ ᱢᱟᱲᱟᱝ ᱠᱷᱚᱱ, 10,000 ᱠᱷᱚᱱ ᱫᱚ ᱵᱟᱝᱟ, 10,000 ᱥᱮᱨᱢᱟ ᱢᱟᱲᱟᱝ ᱠᱷᱚᱱ ᱡᱟᱦᱟᱸ ᱡᱚᱦᱚᱜ ᱠᱷᱚᱱ ᱠᱚ ᱞᱮᱠᱷᱟ ᱥᱮᱴᱮᱨ ᱫᱟᱲᱮ ᱟᱠᱟᱣᱟᱫᱼᱟ, ᱩᱱ ᱡᱚᱦᱚᱜ ᱠᱷᱚᱱ ᱠᱚ ᱚᱞ ᱟᱠᱟᱫ ᱛᱟᱦᱮᱸᱫ᱾ ᱩᱱᱠᱩ 10,000 ᱥᱮᱨᱢᱟ ᱢᱟᱲᱟᱝ ᱠᱷᱚᱱ, ᱡᱤᱥᱩ ᱡᱟᱱᱟᱢ ᱨᱮᱱᱟᱜ 10,000 ᱥᱮᱨᱢᱟ ᱢᱟᱲᱟᱝ ᱠᱷᱚᱱ ᱱᱩᱠᱩ ᱟᱹᱫᱤᱵᱟᱹᱥᱤ, ᱱᱩᱠᱩ ᱥᱟᱱᱛᱟᱲ ᱡᱟᱦᱮᱨ ᱵᱩᱴᱟᱹ ᱨᱮ ᱵᱚᱸᱜᱟ ᱵᱩᱨᱩ ᱠᱟᱛᱮ, ᱛᱮᱸᱜᱮᱱ ᱛᱟᱞᱟᱠ ᱠᱟᱛᱮ ᱱᱩᱠᱩ ᱥᱟᱨᱱᱟ ᱫᱷᱚᱨᱚᱢ ᱨᱮ ᱵᱤᱠᱟᱹᱜ ᱠᱟᱱᱟ ᱠᱚ ᱟᱨ ᱢᱮᱱᱟᱜ ᱟᱠᱟᱫ ᱠᱚᱣᱟ᱾ ᱦᱩᱭᱱᱟ? ᱤᱱᱟᱹ ᱛᱟᱭᱚᱢ ᱫᱚ ᱚᱠᱚᱭ? 1500 BC, ᱢᱟᱱᱮ ᱡᱤᱥᱩ ᱡᱟᱱᱟᱢ ᱨᱮᱱᱟᱜ 1500 ᱥᱮᱨᱢᱟ ᱢᱟᱲᱟᱝ, 1500 ᱥᱮᱨᱢᱟ ᱵᱳᱭᱫᱤᱠ ᱟᱨ ᱵᱟᱝ ᱵᱟᱵᱲᱮ ᱟᱨᱡᱚ ᱫᱷᱚᱨᱚᱢ ᱨᱮᱠᱚ ᱵᱤᱠᱟᱹᱜ ᱠᱟᱱ ᱛᱟᱦᱮᱸᱱ ᱟᱨ ᱩᱱᱠᱩ ᱨᱩᱠ ᱵᱮᱫ ᱨᱮᱱᱟᱝ ᱵᱮᱱᱟᱣ ᱦᱩᱭ ᱞᱮᱱᱟ, ᱨᱩᱠ ᱵᱮᱫ ᱨᱮᱱᱟᱜ ᱨᱚᱪᱚᱱᱟ ᱦᱩᱭ ᱞᱮᱱᱟ, ᱨᱩᱠ ᱵᱮᱫ ᱨᱮᱱᱟᱝ ᱜᱟᱱᱟᱝ ᱦᱩᱭ ᱞᱮᱱ ᱛᱟᱦᱮᱸᱱ ᱟᱠᱚᱣᱟᱜ ᱩᱱ ᱵᱮᱲᱟ ᱨᱮ᱾ ᱟᱨ ᱩᱱ ᱵᱮᱲᱟ ᱨᱮ ᱪᱮᱫ ᱦᱤᱱᱫᱩ ᱫᱷᱚᱨᱚᱢ ᱦᱚᱸ ᱵᱟᱝ ᱛᱟᱦᱮᱸ ᱠᱟᱱᱟ᱾ ᱩᱱᱠᱩ ᱠᱚ ᱵᱚᱞᱚ ᱦᱮᱡ ᱞᱮᱱᱟ ᱥᱩᱢᱩᱝ ᱩᱱᱠᱩ ᱵᱳᱭᱫᱤᱠ, ᱵᱟᱵᱲᱮ, ᱟᱨᱡᱚ, ᱢᱟᱱᱮ ᱟᱠᱚ ᱩᱱᱠᱩ ᱱᱟᱦᱟᱜ ᱡᱟᱦᱟᱸ ᱵᱚᱱ ᱢᱮᱛᱟᱣ ᱠᱟᱱᱟ, ᱩᱱᱠᱩ ᱠᱚ ᱵᱚᱞᱚ ᱦᱮᱡ ᱮᱱᱟ᱾ ᱦᱩᱭᱱᱟ ᱚᱱᱟ ᱨᱮᱱᱟᱜ ᱠᱟᱛᱷᱟ᱾ ᱤᱱᱟᱹ ᱛᱟᱭᱚᱢ ᱫᱚ ᱧᱮᱞ ᱢᱟ, 5063 BC, ᱡᱤᱥᱩ ᱡᱟᱱᱟᱢ ᱨᱮᱱᱟᱝ 563 ᱥᱟᱞᱮ ᱨᱮ ᱵᱳᱣᱫᱷᱚ ᱫᱷᱚᱨᱚᱢ ᱥᱤᱨᱤᱡ ᱞᱮᱱᱟ᱾ ᱥᱤᱨᱤᱡᱤᱭᱟᱹ ᱫᱚ ᱚᱠᱚᱭ? ᱥᱤᱨᱤᱡᱤᱭᱟᱹ ᱫᱚ ᱦᱩᱭᱩᱜ ᱠᱟᱱᱟ ᱥᱤᱫᱽᱫᱷᱟᱨᱛᱷ ᱜᱳᱣᱛᱚᱢ ᱵᱩᱫᱽᱫᱷ᱾ ᱯᱩᱛᱷᱤ ᱛᱟᱭ ᱫᱚ ᱦᱩᱭᱩᱜ ᱠᱟᱱᱟ ᱛᱨᱤᱯᱚᱴᱚᱠ᱾ ᱛᱨᱤᱯᱤᱴᱚᱠ᱾ ᱫᱷᱚᱨᱚᱢ ᱯᱩᱛᱷᱤ ᱫᱚ ᱛᱨᱤᱯᱤᱴᱚᱠ ᱦᱩᱭᱩᱜ ᱠᱟᱱᱟ᱾ ᱤᱱᱟᱹ ᱛᱟᱭᱚᱢ ᱡᱤᱥᱩ ᱡᱟᱱᱟᱢ ᱨᱮᱱᱟᱝ 540 ᱢᱟᱲᱟᱝ, ᱡᱤᱥᱩ ᱢᱟᱹᱥᱤ ᱡᱟᱱᱟᱢ ᱨᱮᱱᱟᱝ 540, 540 ᱥᱮᱨᱢᱟ ᱨᱮᱫᱚ ᱡᱚᱭᱱᱚ ᱫᱷᱚᱨᱚᱢ ᱥᱤᱨᱡᱚᱱ ᱞᱮᱱᱟ᱾ ᱥᱤᱨᱡᱤᱭᱟᱹ ᱫᱚ ᱦᱩᱭᱩᱜ ᱠᱟᱱᱟ ᱢᱚᱦᱟᱵᱤᱨ ᱡᱮᱱ, ᱯᱩᱛᱷᱤ ᱛᱟᱭ ᱫᱚ ᱦᱩᱭᱩᱜ ᱠᱟᱱᱟ ᱟᱜᱚᱢ᱾ ᱵᱟᱲᱟᱭ ᱛᱟᱦᱮᱱ ᱞᱟᱹᱠᱛᱤ ᱠᱟᱱᱟ᱾ ᱧᱮᱞ ᱯᱮ, ᱱᱩᱠᱩ ᱠᱚᱨᱮ ᱠᱷᱚᱱ ᱦᱚᱸ ᱢᱟᱲᱟᱝ ᱨᱮ ᱟᱹᱫᱤᱵᱟᱹᱥᱤ ᱠᱚ ᱡᱟᱦᱮᱨ ᱵᱚᱸᱜᱟ ᱟᱹᱫᱤᱢ ᱠᱚ ᱟᱵᱚ ᱢᱟᱲᱟᱝ ᱠᱷᱚᱱ ᱢᱮᱱᱟᱜ ᱟᱠᱟᱫ ᱵᱚᱱᱟ᱾ ᱱᱚᱣᱟ ᱫᱷᱟᱹᱨᱛᱤ ᱛᱮᱸᱜᱮᱱ ᱠᱟᱛᱮ ᱢᱮᱱᱟᱜ ᱟᱠᱟᱫ ᱵᱚᱱᱟ᱾ ᱟᱵᱚᱣᱟᱜ ᱫᱷᱚᱨᱚᱢ ᱢᱟᱨᱟᱝᱟ, ᱟᱵᱚᱣᱟᱜ ᱫᱷᱚᱨᱚᱢ ᱠᱮᱴᱮᱡᱟ, ᱟᱵᱚ ᱵᱚ ᱢᱟᱨᱟᱝᱟ, ᱟᱵᱚ᱾ ᱤᱱᱟᱹ ᱛᱟᱭᱚᱢ ᱧᱮᱞ ᱛᱟᱵᱚᱱ ᱯᱮ, ᱤᱱᱟᱹ ᱛᱟᱭᱚᱢ ᱫᱚ ᱡᱤᱥᱩᱭ ᱡᱟᱱᱟᱢ ᱟᱠᱟᱱᱟ᱾ ᱡᱤᱥᱩ ᱡᱟᱱᱟᱢ ᱠᱟᱛᱮ ᱱᱚᱜᱼᱚᱭ ᱛᱚᱨᱟ ᱤᱥᱟᱹᱭ ᱢᱟᱹᱥᱤ ᱡᱟᱱᱟᱢ, ᱤᱱᱟᱹ ᱛᱟᱭᱚᱢ ᱤᱥᱟᱹᱭ ᱢᱟᱹᱥᱤ ᱡᱟᱱᱟᱢ, ᱛᱟᱨᱯᱚᱨᱮ ᱡᱤᱥᱩ ᱠᱷᱨᱤᱥᱴᱚ ᱥᱤᱨᱡᱟᱹ ᱠᱟᱜᱼᱟᱭ ᱱᱩᱭ ᱡᱟᱱᱟᱢ ᱠᱟᱛᱮ, ᱟᱨ ᱯᱩᱛᱷᱤ ᱛᱟᱭ ᱫᱚ ᱦᱩᱭᱩᱜ ᱠᱟᱱᱟ ᱵᱟᱭᱵᱮᱞ᱾ ᱡᱤᱥᱩ ᱡᱟᱱᱟᱢ ᱨᱮᱱᱟᱝ 570 ᱛᱟᱭᱚᱢ, ᱡᱤᱥᱩ ᱡᱟᱱᱟᱢ ᱨᱮᱱᱟᱝ 500, ᱢᱟᱱᱮ 570 ᱥᱟᱞᱮ ᱛᱟᱭᱚᱢ ᱨᱮᱱᱟᱝ ᱠᱟᱛᱷᱟ, ᱤᱥᱞᱟᱢ ᱫᱷᱚᱨᱚᱢ ᱵᱮᱱᱟᱣ ᱟᱠᱟᱱᱟ᱾ ᱯᱟᱴᱷᱟᱱ ᱠᱚᱣᱟᱜ ᱫᱷᱚᱨᱚᱢ ᱡᱟᱦᱟᱸ ᱵᱚᱱ ᱢᱮᱱᱟ, ᱤᱥᱞᱟᱢ ᱫᱷᱚᱨᱚᱢ, ᱢᱩᱥᱞᱟᱹ ᱠᱚᱣᱟᱜ᱾ ᱩᱱᱠᱩ ᱚᱠᱚᱭ ᱠᱟᱱᱟ ᱩᱱᱤ ᱥᱤᱨᱡᱟᱹᱣ ᱟᱨ ᱵᱮᱱᱟᱣ, ᱫᱷᱚᱨᱚᱢ ᱵᱮᱱᱟᱣᱤᱡ ᱫᱚ? ᱦᱚᱡᱨᱚᱛ ᱯᱮᱜᱚᱢᱵᱚᱨ ᱢᱚᱦᱚᱢᱢᱚᱫ ᱥᱟᱦᱮᱵ᱾ ᱦᱚᱡᱨᱚᱛ ᱯᱮᱜᱚᱢᱵᱚᱨ ᱢᱚᱦᱚᱢᱢᱚᱫ ᱥᱟᱦᱮᱵ ᱯᱩᱛᱷᱤ ᱫᱚ ᱦᱩᱭᱩᱜ ᱠᱟᱱᱟ ᱠᱳᱨᱟᱱ ᱥᱚᱨᱤᱯᱷ᱾ ᱚᱱᱟ ᱛᱟᱠᱚ ᱟᱠᱚᱣᱟᱜ ᱫᱷᱚᱨᱚᱢ ᱯᱩᱛᱷᱤ᱾ ᱟᱯᱮ ᱩᱭᱦᱟᱹᱨ ᱵᱤᱰᱟᱹᱣ ᱯᱮ, ᱛᱤᱱᱟᱹᱜ ᱞᱟᱦᱟᱨᱮ ᱟᱵᱚ, ᱛᱤᱱᱟᱹᱜ ᱛᱟᱭᱚᱢ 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 ᱛᱮ ᱠᱚ ᱥᱤᱨᱤᱡ ᱤᱫᱤ ᱟᱠᱟᱫᱼᱟ᱾ ᱢᱩᱥᱞᱟᱹ ᱠᱚᱣᱟᱜ ᱡᱤᱥᱩ ᱡᱟᱱᱟᱢ ᱠᱟᱛᱮ, ᱡᱤᱥᱩ ᱡᱟᱱᱟᱢ ᱛᱟᱭᱚᱢ 570 ᱥᱟᱞᱮ ᱨᱮ ᱢᱩᱥᱞᱟᱹ ᱠᱚᱣᱟᱜ ᱫᱷᱚᱨᱚᱢ, ᱚᱱᱟ ᱨᱮᱱᱟᱝ 400 ᱠᱷᱚᱱᱟᱜ 500 ᱥᱟᱞᱮ, ᱡᱤᱥᱩ ᱡᱟᱱᱟᱢ ᱨᱮᱱᱟᱝ 400 ᱠᱷᱚᱱᱟᱜ 500 ᱥᱟᱞᱮ ᱨᱮᱫᱚ ᱦᱤᱱᱫᱩ ᱫᱷᱚᱨᱚᱢ ᱢᱮᱱᱛᱮ ᱠᱚ ᱵᱤᱠᱟᱹᱣ ᱟᱠᱟᱱᱟ᱾ ᱦᱤᱱᱫᱩ ᱫᱷᱚᱨᱚᱢ ᱢᱮᱱᱛᱮ ᱠᱚ ᱵᱤᱠᱟᱹᱣ ᱟᱠᱟᱱᱟ᱾ ᱦᱤᱱᱫᱩ ᱟᱹᱲᱟᱹ ᱨᱮᱱᱟᱝ ᱪᱚᱞᱚᱛ ᱞᱟᱜᱟᱣ ᱟᱠᱟᱱᱟ᱾ ᱩᱱ ᱡᱚᱦᱚᱜ ᱦᱤᱱᱫᱩ ᱟᱹᱲᱟᱹ ᱨᱮᱱᱟᱝ ᱪᱚᱞᱚᱛ ᱞᱟᱜᱟᱣ ᱟᱠᱟᱱᱟ, ᱵᱟᱝᱠᱷᱟᱱ ᱦᱟᱹᱠᱩ ᱵᱟᱵᱽᱲᱮ ᱠᱚ, ᱟᱨᱡᱚ ᱠᱚ, ᱪᱤᱞᱤ ᱠᱚ, ᱩᱱᱠᱩ ᱟᱠᱚ ᱜᱮ᱾ ᱩᱱ ᱡᱚᱦᱚᱜ ᱛᱟᱠᱚ ᱟᱠᱚᱣᱟᱜ ᱨᱩᱠ ᱵᱮᱫ ᱛᱮᱠᱚ ᱪᱚᱞᱚᱛᱚᱜ ᱠᱟᱱ ᱛᱟᱦᱮᱸᱱ᱾ ᱱᱤᱛᱚᱜ ᱫᱚ ᱱᱚᱰᱮ ᱫᱚ ᱪᱮᱫ ᱠᱚ ᱢᱮᱱᱮᱜᱼᱟ? ᱢᱚᱦᱟᱵᱷᱟᱨᱚᱛ, ᱨᱟᱢᱟᱭᱚᱬ, ᱪᱮᱫ ᱠᱚᱪᱚᱝ, ᱦᱮᱸ, ᱟᱞᱮᱭᱟᱜ ᱫᱚ ᱫᱷᱚᱨᱢᱚ ᱜᱨᱚᱱᱛᱷᱚ, ᱚᱱᱟ ᱠᱚ ᱢᱮᱱᱮᱜᱼᱟ ᱱᱩᱠᱩ᱾ ᱦᱮᱸ ᱪᱮ? ᱥᱤᱨᱡᱟᱹ ᱛᱟᱠᱚ ᱫᱚ ᱵᱟᱹᱱᱩᱜ ᱠᱚᱣᱟ᱾ ᱢᱟᱱᱮ ᱱᱚᱣᱟ ᱫᱷᱚᱨᱢᱚ, ᱦᱤᱱᱫᱩ ᱫᱷᱚᱨᱢᱚ ᱡᱟᱦᱟᱸ ᱠᱚ ᱞᱟᱹᱭᱮᱫ ᱫᱚ, ᱱᱚᱣᱟ ᱨᱮᱱ ᱥᱨᱤᱥᱴᱤᱠᱚᱨᱛᱟ, ᱵᱮᱱᱟᱣ ᱠᱚ ᱵᱟᱹᱱᱩᱜ ᱠᱚᱣᱟ᱾ ᱦᱩᱭᱱᱟ? ᱟᱵᱚᱣᱟᱜ ᱫᱷᱚᱨᱚᱢ ᱫᱚ ᱥᱤᱨᱡᱚᱱᱤᱭᱟᱹ ᱦᱚᱛᱮᱛᱮ ᱟᱵᱚᱣᱟᱜ ᱥᱤᱨᱤᱡ ᱟᱠᱟᱱ ᱛᱟᱵᱚᱱᱟ᱾ ᱦᱩᱭᱱᱟ? ᱚᱱᱟ ᱯᱮ ᱵᱟᱰᱟᱭ ᱜᱮ ᱛᱟᱵᱚᱱᱟ, ᱞᱟᱹᱭ ᱵᱟᱝ ᱦᱩᱭᱩᱜᱼᱟ᱾ ᱦᱮᱸ, ᱛᱟᱯᱚᱨᱮ ᱱᱩᱠᱩᱣᱟᱜ ᱯᱩᱛᱷᱤ ᱛᱟᱠᱚ ᱪᱮᱫ, ᱱᱩᱠᱩ ᱦᱤᱱᱫᱩ ᱫᱷᱚᱨᱚᱢ ᱨᱮᱭᱟᱜ ᱯᱩᱛᱷᱤ ᱫᱚ ᱪᱮᱫ ᱦᱩᱭᱩᱜ ᱠᱟᱱᱟ? ᱜᱤᱛᱟ, ᱨᱟᱢᱟᱭᱚᱬ, ᱢᱚᱦᱟᱵᱷᱟᱨᱚᱛ᱾ ᱩᱱ ᱵᱮᱲᱟ ᱫᱚ ᱦᱟᱸᱜ ᱱᱩᱠᱩ ᱫᱚ ᱡᱚᱛᱚ ᱵᱚᱞᱚ ᱞᱮᱱᱟ, ᱩᱱ ᱵᱮᱲᱟ ᱫᱚ ᱚᱱᱟ ᱵᱟᱝ ᱛᱟᱦᱮᱸ ᱠᱟᱱᱟ᱾ ᱛᱟᱭᱚᱢ ᱛᱮ ᱡᱤᱥᱩ ᱡᱟᱱᱟᱢ ᱛᱟᱭᱚᱢ 400 ᱠᱷᱚᱱ 500 ᱥᱟᱞ ᱨᱮ ᱱᱩᱠᱩ ᱠᱚ ᱵᱤᱠᱟᱹᱣ ᱟᱠᱟᱱᱟ᱾ ᱟᱯᱮ ᱯᱮ ᱵᱟᱲᱟᱭᱟ ᱵᱚᱭᱦᱟ, ᱡᱟᱦᱟᱸ ᱞᱮᱠᱟ ᱱᱩᱠᱩ ᱠᱚ ᱵᱚᱞᱚ ᱦᱮᱡ ᱮᱱᱟ, ᱱᱩᱠᱩ ᱵᱟᱵᱽᱲᱮ ᱠᱚ, ᱢᱟᱱᱮ ᱟᱨᱡᱚ ᱥᱚᱢᱟᱡᱽ ᱠᱚ ᱵᱚᱞᱚ ᱦᱮᱡ ᱮᱱᱟ ᱡᱤᱥᱩ ᱡᱟᱱᱟᱢ ᱨᱮᱱᱟᱜ 1500 ᱥᱟᱞᱮ ᱢᱟᱲᱟᱝ, ᱚᱱᱮ ᱩᱱ ᱡᱚᱦᱚᱜ ᱟᱵᱚ ᱥᱟᱞᱟᱜ ᱛᱩᱯᱩᱫ ᱦᱩᱭᱱᱟ, ᱟᱨᱡᱚ ᱚᱱᱟᱨᱡᱚ ᱞᱟᱹᱲᱦᱟᱹᱭ ᱦᱩᱭᱱᱟ᱾ ᱟᱯᱮ ᱱᱟᱜᱟᱢ ᱠᱚ ᱛᱟᱵᱚᱱ ᱯᱟᱲᱦᱟᱣ ᱛᱟᱵᱚᱱ ᱯᱮ᱾ ᱚᱱᱟᱨᱡᱚ ᱫᱚ ᱟᱵᱚ ᱡᱟᱦᱟᱸ ᱟᱨᱡᱚ ᱵᱚᱱ ᱵᱟᱝ ᱠᱟᱱᱟ, ᱟᱨᱡᱚ ᱫᱚ ᱩᱱᱠᱩ ᱵᱟᱵᱲᱮ ᱠᱚ, ᱟᱵᱚ ᱫᱚ ᱚᱱᱟᱨᱡᱚ᱾ ᱛᱩᱯᱩᱫ ᱦᱩᱭᱱᱟ, ᱛᱟᱯᱟᱢ ᱦᱩᱭᱱᱟ, ᱞᱟᱹᱲᱦᱟᱹᱭ ᱦᱩᱭᱱᱟ, ᱟᱵᱤ ᱵᱤᱨ ᱚᱠᱚᱭ ᱢᱟᱥᱮ? ᱵᱟᱲᱟᱭᱟᱯᱮ ᱡᱚᱛᱚ ᱜᱮ, ᱦᱩᱫᱩᱲ ᱫᱩᱨᱜᱟᱹ᱾ ᱱᱩᱭ ᱫᱚ ᱵᱟᱨᱚ ᱵᱟᱹᱪᱠᱟᱹᱨ ᱥᱟᱨᱚᱢᱟᱭᱟᱜ ᱛᱤ ᱛᱮᱠᱚ ᱜᱷᱚᱥᱟᱣ ᱜᱚᱡ ᱦᱚᱪᱚ ᱠᱮᱫᱮᱭᱟ ᱟᱹᱰᱤ ᱠᱟᱛᱮ᱾ ᱩᱱ ᱵᱮᱲᱟ ᱟᱵᱚᱣᱟᱜ ᱦᱩᱞᱥᱟᱹᱭ ᱦᱩᱭ ᱞᱮᱱᱟ, ᱞᱟᱹᱲᱦᱟᱹᱭ ᱦᱩᱭ ᱞᱮᱱᱟ᱾ ᱱᱤᱛ ᱦᱚᱸ ᱚᱱᱟ ᱨᱮᱭᱟᱜ ᱥᱟᱹᱠᱷᱤ ᱢᱮᱱᱟᱜ ᱜᱮᱭᱟ ᱟᱥᱟᱢ ᱨᱮᱱᱟᱜ ᱠᱟᱢᱟᱠᱠᱷᱟ ᱢᱚᱱᱫᱤᱨ᱾ ᱟᱨ ᱩᱱᱤ ᱥᱟᱨᱚᱢᱟᱹᱭ ᱫᱚᱭ ᱦᱩᱭᱩᱜ ᱠᱟᱱᱟ ᱩᱱᱤ ᱠᱟᱢᱟᱠᱠᱷᱟ, ᱡᱟᱦᱟᱸ ᱨᱮᱠᱚ ᱵᱚᱸᱜᱟᱭᱟ, ᱠᱟᱢᱟᱠᱠᱷᱟ ᱯᱮ ᱵᱩᱡᱷᱟᱹᱜ ᱠᱟᱱ ᱜᱮ ᱛᱟᱵᱚᱱᱟ᱾ ᱚᱱᱟ ᱱᱟᱜᱟᱢ ᱢᱮᱱᱟᱜᱼᱟ᱾ ᱱᱤᱛ ᱦᱚᱸ ᱚᱸᱰᱮ ᱠᱟᱰᱟ ᱠᱚ ᱵᱚᱸᱜᱟ ᱠᱚᱣᱟ, ᱠᱟᱰᱟ ᱢᱤᱫᱴᱟᱝ, ᱰᱟᱹᱝᱨᱤ ᱢᱤᱫᱴᱟᱝ ᱟᱨ ᱵᱚᱫᱟ ᱢᱤᱫᱴᱟᱝ ᱠᱚ ᱵᱚᱸᱜᱟᱭᱟ᱾ ᱟᱯᱮ ᱛᱚᱞᱟᱥ ᱯᱮ ᱟᱨ ᱵᱟᱲᱟᱭ ᱛᱟᱵᱚᱱ ᱯᱮ ᱱᱚᱣᱟ ᱨᱮᱭᱟᱜ ᱥᱟᱹᱨᱤ ᱠᱟᱛᱷᱟ᱾ ᱩᱱ ᱵᱮᱲᱟ ᱨᱮ ᱚᱱᱠᱟ ᱜᱷᱚᱴᱚᱱ ᱜᱷᱚᱴᱟᱣ ᱦᱮᱡ ᱟᱠᱟᱱᱟ᱾ ᱩᱱ ᱡᱚᱦᱚᱜ ᱠᱷᱚᱱᱟᱜ ᱫᱟᱸᱥᱟᱭ ᱮᱦᱚᱵ ᱪᱚᱞᱚᱛ ᱦᱮᱡ ᱟᱠᱟᱱ ᱛᱟᱵᱚᱱᱟ᱾ ᱩᱱ ᱡᱚᱦᱚᱜ ᱠᱷᱚᱱᱟᱜ ᱫᱟᱸᱥᱟᱭ ᱮᱱᱮᱡ ᱪᱚᱞᱚᱛ ᱦᱮᱡ ᱟᱠᱟᱱ ᱛᱟᱵᱚᱱᱟ᱾ ᱵᱩᱡᱷᱟᱹᱣᱮᱱ ᱛᱟᱵᱚᱱᱟᱯᱮ? ᱛᱚ ᱟᱯᱮ ᱱᱚᱰᱮ ᱠᱷᱚᱱ ᱜᱮ ᱩᱭᱦᱟᱹᱨ ᱯᱮ, ᱚᱠᱚᱭ ᱡᱩᱫᱤ ᱢᱮᱱᱟᱭ, ᱟᱞᱮ ᱫᱚᱞᱮ ᱟᱹᱫᱤᱵᱟᱹᱥᱤ ᱠᱟᱱᱟ, ᱦᱟᱢ ᱞᱳᱜ ᱟᱹᱫᱤᱵᱟᱹᱥᱤ ᱦᱮᱸ, ᱤᱱ ᱞᱳᱜ ᱢᱟᱱᱮ ᱰᱮᱵᱷᱞᱚᱯ ᱠᱟᱥᱴ ᱦᱮᱸ, ᱩᱪᱪᱚ ᱡᱟᱹᱛᱤ ᱦᱮᱸ, ᱟᱢ ᱡᱟᱦᱟᱸᱭ ᱢᱟᱨᱟᱝ ᱮᱢ ᱵᱷᱟᱹᱵᱤᱭᱮ ᱠᱟᱱᱟ, ᱩᱱᱤ ᱢᱟᱨᱟᱝ ᱮᱢ ᱵᱷᱟᱹᱵᱤᱭᱮ ᱠᱟᱱᱟ ᱢᱮᱱᱛᱮ ᱟᱢ ᱫᱚ ᱛᱮᱦᱮᱧ ᱦᱩᱰᱤᱧ ᱮ ᱵᱷᱟᱹᱵᱤᱭᱮᱫ ᱢᱮᱭᱟ᱾ ᱟᱨᱮ ᱟᱢ ᱢᱟᱨᱟᱝ ᱵᱷᱟᱹᱵᱤ ᱢᱮᱥᱮ, ᱟᱢ ᱫᱚᱢ ᱦᱩᱰᱤᱧ ᱜᱮᱭᱟ᱾ ᱵᱟᱥ, ᱟᱢ ᱢᱟᱨᱟᱝ ᱵᱷᱟᱹᱵᱤ ᱢᱮ᱾ ᱡᱟᱦᱟᱸ ᱛᱤᱱ ᱵᱷᱳᱨ ᱟᱢᱛᱮ ᱟᱢ ᱵᱟᱢ ᱩᱨᱩᱢᱚᱜᱼᱟ, ᱡᱟᱦᱟᱸ ᱛᱤᱱ ᱵᱷᱳᱨ ᱟᱢᱛᱮ ᱢᱟᱨᱟᱝ ᱵᱟᱢ ᱵᱷᱟᱹᱵᱤᱜᱼᱟ, ᱩᱱ ᱵᱷᱳᱨ ᱟᱢ ᱫᱚ ᱦᱩᱰᱤᱧ ᱜᱮᱠᱚ ᱵᱷᱟᱹᱵᱤ ᱢᱮᱭᱟ᱾ ᱱᱚᱣᱟ ᱫᱚ ᱴᱷᱟᱹᱣᱠᱟᱹ ᱠᱟᱛᱷᱟ ᱠᱟᱱᱟ᱾ ᱟᱢ ᱛᱮᱦᱮᱧ ᱩᱱᱤ ᱩᱪᱪᱚ ᱡᱟᱹᱛᱤᱢ ᱵᱷᱟᱹᱵᱤᱭᱮ ᱠᱟᱱᱟ ᱢᱮᱱᱛᱮ ᱛᱮᱦᱮᱧ ᱟᱢ ᱱᱤᱪᱪᱚ ᱡᱟᱹᱛᱤ ᱠᱚ ᱵᱷᱟᱹᱵᱤᱭᱮᱫ ᱢᱮᱭᱟ᱾ ᱛᱮᱦᱮᱧ ᱩᱱᱤ ᱟᱢ ᱢᱟᱨᱟᱝ ᱡᱟᱹᱛᱤᱢ ᱵᱷᱟᱹᱵᱤᱭᱮ ᱠᱟᱱᱟ ᱢᱮᱱᱛᱮ ᱟᱢ ᱫᱚ ᱦᱩᱰᱤᱧ ᱡᱟᱹᱛᱤ ᱠᱚ ᱵᱷᱟᱹᱵᱤᱭᱮᱫ ᱢᱮᱭᱟ᱾ ᱟᱨᱮ ᱟᱢᱟᱜ ᱫᱚ ᱯᱩᱭᱞᱩ ᱢᱟᱲᱟᱝ ᱠᱷᱚᱱᱟᱜ ᱟᱢᱟᱜ ᱫᱷᱚᱨᱚᱢ ᱢᱮᱱᱟᱜ ᱟᱠᱟᱫ, ᱟᱢᱟᱜ ᱡᱟᱹᱛᱤ ᱢᱮᱱᱟᱜ ᱟᱠᱟᱫ, ᱵᱚᱥᱠᱚᱫ ᱠᱟᱛᱮ ᱢᱮᱱᱟᱜ ᱟᱠᱟᱫ, ᱟᱠᱚ ᱜᱮ ᱱᱚᱣᱟ ᱟᱵᱚᱨᱮᱱ ᱢᱟ ᱵᱟᱝᱟ, ᱟᱠᱚᱨᱮᱱ ᱜᱮ ᱱᱟᱜᱟᱢᱤᱭᱟᱹ ᱠᱚ ᱱᱟᱜᱟᱢ ᱠᱚ ᱚᱞ ᱦᱚᱴᱚ ᱟᱠᱟᱫ ᱛᱟᱵᱚᱱᱟ᱾ ᱦᱟᱹᱱᱤ ᱱᱟᱹᱭᱟᱜ ᱞᱟᱹᱭ ᱛᱮ ᱟᱞᱚ ᱵᱷᱤᱞᱠᱤ ᱵᱷᱟᱠᱟᱨᱚᱜᱼᱟ᱾ ᱱᱤᱛᱚᱜ ᱥᱚ-ᱜᱷᱳᱥᱤᱛᱚ ᱜᱩᱨᱩ ᱠᱚ ᱚᱰᱚᱠᱚᱜ ᱠᱟᱱᱟ᱾ ᱱᱤᱛᱚᱜ ᱟᱵᱚ ᱠᱚ ᱵᱷᱤᱞᱠᱤ ᱵᱷᱟᱠᱟᱨ ᱞᱟᱹᱜᱤᱫ ᱱᱤᱛᱚᱜ ᱱᱟᱱᱟ ᱦᱩᱱᱟᱹᱨ ᱫᱷᱚᱨᱚᱢ ᱠᱚ ᱚᱰᱚᱠᱮᱜᱼᱟ, ᱟᱵᱚ ᱠᱚ ᱦᱤᱨᱤᱡ ᱯᱟᱹᱥᱤᱨᱮᱫ ᱵᱚᱱᱟ᱾ ᱟᱵᱚ ᱠᱚ ᱦᱤᱨᱤᱡ ᱯᱟᱹᱥᱤᱨᱮᱫ ᱵᱚᱱᱟ᱾ ᱡᱟᱦᱟᱸ ᱨᱮᱢ ᱡᱚᱦᱟᱨᱟ ᱚᱱᱟᱜᱮ ᱡᱟᱦᱮᱨ, ᱟᱨ ᱥᱟᱨᱛᱮ ᱥᱟᱹᱜᱩᱱ ᱞᱮᱱᱟ ᱢᱮᱱᱛᱮ ᱥᱟᱨᱱᱟ ᱫᱷᱚᱨᱚᱢ᱾ ᱛᱮᱦᱮᱧ ᱟᱵᱚᱣᱟᱜ ᱵᱚᱸᱜᱟ ᱵᱩᱨᱩ ᱥᱟᱯᱟᱵ ᱥᱟᱨ, ᱵᱚᱸᱜᱟ ᱵᱩᱨᱩ ᱥᱟᱯᱟᱵ ᱟᱵᱚᱣᱟᱜ ᱥᱟᱨ, ᱟᱜ ᱥᱟᱨ, ᱢᱮᱱᱠᱷᱟᱱ ᱚᱱᱟ ᱟᱵᱚ ᱵᱚᱱ ᱦᱤᱲᱤᱧᱮᱜᱼᱟ᱾ ᱛᱚ ᱱᱟᱜᱟᱢ ᱩᱭᱦᱟᱹᱨ ᱛᱟᱵᱚᱱ ᱢᱟ ᱵᱚᱭᱦᱟ, ᱱᱟᱜᱟᱢ ᱯᱟᱱᱛᱮ ᱢᱟ, ᱵᱚᱦᱚᱜ ᱨᱮ ᱟᱹᱠᱤᱞ ᱥᱟᱢᱵᱟᱣ ᱢᱟ, ᱦᱟᱹᱱᱤ ᱱᱟᱹᱭᱟᱜ ᱢᱮᱱᱛᱮ ᱟᱞᱚᱯᱮ ᱵᱷᱤᱲᱠᱟᱹᱣᱜᱼᱟ᱾ ᱟᱵᱚᱣᱟᱜ ᱫᱷᱚᱨᱚᱢ ᱞᱟᱹᱜᱤᱫ ᱫᱚ ᱚᱠᱚᱭ ᱯᱷᱟᱭᱴᱟᱨ ᱵᱟᱠᱚ ᱞᱟᱹᱠᱛᱤᱜᱼᱟ, ᱚᱠᱚᱭ ᱦᱩᱞᱜᱟᱹᱨᱤᱭᱟᱹ ᱵᱟᱠᱚ ᱞᱟᱹᱠᱛᱤᱜᱼᱟ᱾ ᱵᱟᱥ, ᱟᱢ ᱫᱚ ᱥᱮᱵᱟᱭ ᱢᱮ, ᱢᱟᱱᱟᱣ ᱢᱮ, ᱵᱟᱛᱟᱣ ᱢᱮ᱾ ᱤᱱᱟᱹᱜ ᱜᱮ ᱱᱟᱜ ᱠᱟᱛᱷᱟ ᱫᱚ᱾ ᱟᱨ ᱤᱧ ᱫᱚ ᱢᱩᱪᱟᱹᱫ ᱨᱮ ᱱᱚᱣᱟ ᱜᱮ ᱢᱮᱱ ᱥᱟᱱᱟᱧ ᱠᱟᱱᱟ, ᱟᱢ ᱦᱚᱸᱢ ᱦᱟᱛᱟᱝᱟᱱᱟ, ᱟᱢᱟᱜ ᱦᱚᱸ ᱩᱭᱦᱟᱹᱨ ᱫᱟᱲᱮ ᱢᱮᱱᱟᱜᱼᱟ, ᱟᱢ ᱥᱟᱱᱟᱢ ᱞᱮᱠᱟᱱᱟᱜ ᱡᱤᱱᱤᱥᱮᱢ ᱯᱟᱲᱦᱟᱣ ᱫᱟᱲᱮᱭᱟᱜᱼᱟ, ᱱᱟᱜᱟᱢᱮᱢ ᱯᱟᱲᱦᱟᱣ ᱫᱟᱲᱮᱭᱟᱜᱼᱟ, ᱯᱚᱛᱚᱵ ᱯᱩᱛᱷᱤ ᱠᱚᱢ ᱯᱟᱲᱦᱟᱣ ᱫᱟᱲᱮᱭᱟᱜᱼᱟ, ᱯᱟᱱᱛᱮ ᱧᱟᱢ ᱢᱮ ᱟᱨ ᱵᱤᱪᱟᱹᱨ ᱫᱟᱲᱮᱭᱟᱜᱼᱟ, ᱵᱤᱪᱟᱹᱨ ᱟᱹᱪᱩᱨ ᱢᱮ᱾ ᱦᱟᱹᱱᱤ ᱱᱟᱹᱭᱟᱜ ᱞᱟᱹᱭ ᱠᱟᱛᱮ ᱢᱮᱱ ᱠᱟᱛᱮ ᱟᱞᱚᱢ ᱪᱷᱤᱱᱜᱟᱹᱣᱼᱟ᱾ ᱞᱟᱥᱟᱬᱦᱮᱫ ᱥᱟᱨᱱᱟ ᱫᱷᱚᱨᱚᱢ᱾ ᱡᱚᱦᱟᱨ᱾